ᱤᱧ ᱫᱚ ᱥᱟᱢᱟᱱ ᱠᱚᱧ ᱞᱟᱫᱮ ᱟᱠᱟᱫᱼᱟ ᱟᱨ ᱱᱩᱭ ᱵᱤᱴᱤ ᱦᱚᱸᱭ ᱞᱟᱫᱮᱭᱮᱫᱼᱟ ᱱᱚᱜᱼᱚᱭ᱾ ᱯᱩᱨᱟᱹ ᱠᱟᱡᱟᱠ ᱠᱚ ᱡᱩᱛ᱾ ᱞᱟᱦᱟᱛᱮ ᱠᱷᱚᱡ ᱫᱚ ᱱᱮᱥ ᱫᱚ ᱵᱟᱹᱲᱛᱤ ᱜᱮᱭᱟ ᱠᱚ᱾ ᱦᱚᱲ ᱠᱚ ᱵᱟᱹᱲᱛᱤ ᱜᱮᱭᱟ᱾ ᱟᱨ ᱱᱮᱥ ᱫᱚ ᱥᱤᱱᱮᱢᱟ ᱦᱚᱸ ᱮᱠᱵᱟᱨᱮ ᱴᱚᱯ᱾ ᱟᱞᱮ ᱞᱮ ᱠᱷᱚᱡᱚᱜᱼᱟ ᱟᱜᱟᱢᱤ ᱛᱮ ᱞᱚᱠᱠᱷᱚᱱ ᱢᱩᱨᱢᱩ᱾ ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱜ ᱱᱚᱣᱟ ᱫᱚᱞᱮ ᱥᱮᱴᱮᱨ ᱟᱠᱟᱱᱟ ᱨᱟᱹᱡᱷᱩᱣᱟ ᱥᱮ ᱨᱤᱡᱷᱩᱣᱟᱹ ᱠᱚ ᱢᱮᱛᱟᱜ ᱠᱟᱱᱟ, ᱦᱮᱸ ᱪᱮ᱾ ᱟᱨ ᱱᱚᱰᱮ ᱞᱮ ᱥᱮᱴᱮᱨ ᱟᱠᱟᱱᱟ ᱱᱟᱦᱟᱜ ᱵᱮᱲᱟ 3ᱴᱟ ᱨᱮ᱾ ᱟᱫᱚ ᱡᱤᱨᱟᱹᱣ ᱵᱟᱲᱟ ᱦᱩᱭ ᱞᱮᱱᱟ ᱜᱨᱤᱱ ᱨᱩᱢ ᱨᱮ, ᱟᱫᱚ ᱡᱟᱹᱯᱤᱫ ᱵᱟᱭ ᱦᱮᱡ ᱞᱮᱱᱟ᱾ ᱟᱢ ᱡᱟᱹᱯᱤᱫ ᱫᱟᱲᱮᱭᱟᱫᱟᱢ? ᱵᱟᱝ᱾ ᱟᱫᱚ ᱚᱱᱟᱛᱮ ᱱᱟᱦᱟᱜ ᱞᱮ ᱱᱤᱛᱚᱜ ᱫᱚᱞᱮ ᱵᱮᱨᱮᱫ ᱯᱷᱟᱨᱪᱟᱭᱮᱱ ᱛᱮ ᱱᱟᱦᱟᱜ ᱞᱮ ᱩᱰᱩᱠ ᱮᱱᱟ, ᱱᱟᱦᱟᱜ ᱫᱟᱬᱟᱱ ᱠᱟᱹᱴᱤᱡ ᱞᱮ ᱪᱟᱞᱟᱜ ᱞᱟᱹᱜᱤᱫ ᱚᱱᱟ ᱢᱮᱞᱟ ᱥᱮᱫ᱾ ᱡᱟᱹᱯᱤᱫ ᱜᱮ ᱵᱟᱝ ᱦᱮᱡ ᱞᱮᱱ ᱠᱷᱟᱹᱛᱤᱨ᱾ ᱦᱮᱸ, ᱪᱚᱞᱚ ᱵᱚᱱ᱾ ᱫᱚᱢᱮ ᱥᱟᱣᱩᱱᱰ ᱥᱟᱰᱮ ᱠᱟᱱᱟ ᱥᱮ ᱜᱩᱰ ᱜᱩᱰ, ᱟᱫᱚ ᱚᱱᱟᱛᱮ ᱡᱟᱹᱯᱤᱫ ᱵᱟᱝ ᱦᱮᱡ ᱞᱮᱱᱟ᱾ ᱟᱫᱚ ᱵᱤᱨᱵᱷᱟᱱ ᱵᱟᱹᱵᱩ ᱛᱟᱹᱠᱤᱱ ᱱᱟᱦᱟᱜ ᱠᱤᱱ ᱫᱟᱬᱟ ᱵᱟᱲᱟ ᱟᱹᱜᱩ ᱟᱠᱟᱫᱼᱟ᱾ ᱟᱫᱚᱭ ᱞᱟᱹᱭᱟ, "ᱫᱟᱫᱟ, ᱟᱹᱰᱤ ᱵᱷᱟᱹᱜᱤ ᱵᱷᱟᱹᱜᱤ ᱢᱮᱞᱟ ᱨᱮᱠᱚ ᱟᱹᱜᱩ ᱟᱠᱟᱫ ᱡᱤᱱᱤᱥ ᱦᱚᱸ᱾" ᱟᱫᱚ ᱚᱱᱟᱛᱮ ᱱᱟᱦᱟᱜ ᱞᱮ ᱪᱟᱞᱟᱜ ᱠᱟᱱᱟ᱾ ᱟᱫᱚ ᱱᱚᱛᱮ ᱨᱮᱱᱟᱜ ᱥᱴᱮᱡᱽ ᱵᱮᱱᱟᱣ ᱫᱚ ᱪᱟᱹᱞᱩ ᱟᱠᱟᱱᱟ, ᱯᱩᱨᱟᱹ ᱠᱚᱢᱯᱞᱤᱴ ᱜᱚᱫᱚᱜ ᱠᱟᱱᱟ ᱱᱟᱦᱟᱜ, ᱯᱷᱞᱟᱴ ᱫᱚᱠᱚ ᱵᱟᱹᱭᱥᱟᱹᱣ ᱦᱩᱭ ᱟᱠᱟᱫᱼᱟ᱾ ᱟᱫᱚ ᱤᱱᱟᱹᱛᱮ ᱟᱞᱮ ᱞᱮ ᱫᱟᱬᱟ ᱵᱟᱲᱟ ᱟᱹᱜᱩᱭᱟ᱾ ᱟᱪᱪᱷᱟ, ᱩᱱᱤ ᱦᱟᱲᱟᱢᱮ ᱪᱟᱞᱟᱜ ᱫᱚ ᱢᱮᱱᱛᱮ᱾ ᱦᱟᱲᱟᱢ ᱫᱩᱲᱩᱵ ᱜᱤᱛᱤᱡ ᱮᱱᱟ᱾ ᱩᱱᱤ ᱦᱟᱲᱟᱢᱮ ᱪᱟᱞᱟᱜ ᱫᱚ ᱢᱮᱱᱛᱮ᱾ ᱱᱚᱛᱮ ᱫᱚ ᱵᱟᱠᱥᱚ ᱜᱮ ᱢᱮᱱᱟᱜᱼᱟ ᱱᱚᱰᱮ ᱫᱚ ᱠᱷᱟᱹᱞᱤ᱾ ᱟᱫᱚ ᱱᱟᱜ ᱦᱟᱱᱛᱮ ᱠᱷᱚᱱᱟᱜ ᱱᱟᱦᱟᱜ ᱵᱟᱞᱮ ᱧᱮᱞ ᱦᱚᱪᱚ ᱞᱮᱫ ᱯᱮᱭᱟ᱾ ᱱᱚᱣᱟ ᱫᱷᱟᱨᱮ ᱫᱚ ᱰᱮᱠᱪᱤ ᱠᱚ, ᱵᱤᱱᱴᱷᱤ ᱠᱚ, ᱠᱚᱲᱦᱟ ᱠᱚ ᱢᱮᱱᱟᱜᱼᱟ᱾ ᱟᱵᱚ ᱫᱚ ᱱᱟᱣᱟ ᱫᱷᱟᱨᱮ ᱵᱚᱱ ᱪᱟᱞᱟᱜᱼᱟ᱾ ᱱᱚᱛᱮ ᱫᱚ ᱵᱟᱝ, ᱱᱚᱛᱮ ᱫᱚ ᱮᱱᱠᱷᱟᱱ ᱚᱱᱠᱟᱱᱟᱜ ᱢᱮᱱᱟᱜᱼᱟ᱾ ᱱᱚᱰᱮ ᱡᱩᱛᱟᱹ ᱠᱚ ᱢᱮᱱᱟᱜᱼᱟ, ᱟᱯᱮ ᱵᱚᱱ ᱧᱮᱞ ᱵᱤᱰᱟᱹᱣᱟ᱾ ᱱᱚᱝᱠᱟ ᱛᱮᱫᱚ ᱯᱩᱨᱟᱹ ᱡᱩᱛᱟᱹ ᱜᱮ ᱱᱚᱰᱮ, ᱦᱮᱸ? ᱵᱟᱝ, ᱡᱩᱛᱟᱹ ᱫᱚ ᱵᱟᱵᱚᱱ ᱧᱮᱞᱟ, ᱢᱮᱱᱟᱜ ᱛᱟᱵᱚ ᱫᱚ ᱵᱟᱪᱮ᱾ ᱦᱳᱴᱮᱞ ᱞᱟᱜᱟᱣᱮᱱᱟ, ᱱᱚᱣᱟ ᱫᱚ ᱠᱷᱟᱹᱞᱤ ᱱᱟᱥᱛᱟ, ᱠᱷᱟᱹᱞᱤ ᱯᱷᱟᱥᱴ ᱯᱷᱩᱰ ᱢᱮᱱᱟᱜᱼᱟ᱾ ᱵᱮᱜᱽ ᱞᱮ ᱧᱮᱞᱮᱫ ᱛᱟᱦᱮᱸᱫ, ᱵᱮᱜᱽ ᱫᱚ ᱱᱟᱜ ᱠᱚᱢ ᱜᱮᱭᱟ, 100 ᱴᱟᱠᱟ ᱠᱟᱛᱮ ᱨᱮ᱾ নিতে হবে এমন কোনো কথা নেই। ᱟᱫᱚ ᱱᱚᱰᱮ ᱫᱚ ᱵᱟᱞᱮ ᱠᱩᱥᱤᱭᱟᱜ ᱠᱟᱱᱟ, ᱟᱞᱮᱭᱟᱜ ᱥᱟᱭᱤᱡᱽ ᱨᱮᱱᱟᱜ ᱵᱮᱜᱽ ᱵᱟᱹᱪᱩᱜᱼᱟ᱾ আপনার পছন্দের ব্যাগ। ᱱᱚᱰᱮ ᱫᱚ ᱱᱟᱜ ᱞᱚᱴᱟᱨᱤ ᱠᱷᱮᱞ ᱦᱩᱭᱩᱜ ᱠᱟᱱᱟ᱾ ᱯᱩᱨᱟᱹ ᱱᱚᱝᱠᱟᱛᱮ, ᱱᱚᱝᱠᱟᱛᱮ ᱮᱠᱫᱚᱢ ᱱᱟᱰᱮ ᱫᱷᱟᱹᱵᱤᱡ᱾ এদিকে চালু আছে বাম্পার খেলা, বাম্পার পুরস্কার 10 টাকা। ᱟᱨ ᱱᱚᱰᱮ ᱛᱟᱵᱚᱱ ᱢᱤᱫᱴᱟᱝ ᱟᱨ ᱪᱤᱱᱛᱟᱹ ᱵᱟᱝ ᱦᱚᱯᱚᱱ ᱜᱚ, ᱮᱱᱮᱡᱟ, ᱪᱤᱱᱛᱟᱹ ᱰᱟᱱᱥᱟᱨ᱾ ᱵᱟᱝ ᱦᱤᱞᱤ᱾ ᱠᱚᱲᱟ ᱠᱟᱱᱟᱭ ᱱᱟ, ᱠᱩᱲᱤ ᱥᱟᱡᱟᱣ ᱠᱟᱱᱟᱭ᱾ 10 ᱴᱟᱠᱟ᱾ ᱢᱟᱥᱮ ᱴᱤᱠᱤᱴ ᱠᱟᱴᱟᱣ ᱯᱮ ᱵᱟᱹᱭ ᱵᱟᱹᱭ ᱛᱮ ᱱᱚᱰᱮ᱾ ᱠᱚᱲᱟ ᱠᱟᱱᱟᱭ ᱱᱩᱭ, ᱠᱚᱲᱟ ᱥᱟᱡᱟᱣ ᱠᱟᱱᱟ ᱠᱩᱲᱤ᱾ ᱠᱚᱲᱟ ᱮᱱᱮᱡᱟ᱾ ᱱᱚᱛᱮ ᱫᱚ ᱠᱷᱟᱹᱞᱤ ᱱᱟᱜᱚᱨᱫᱚᱞᱟ ᱢᱮᱱᱟᱜᱼᱟ᱾ ᱱᱚᱰᱮ ᱫᱚ ᱱᱟᱜᱚᱨᱫᱚᱞᱟ, ᱱᱚᱰᱮ ᱱᱟᱜ ᱢᱤᱫᱴᱟᱝ ᱴᱨᱮᱱ ᱪᱟᱹᱞᱩ ᱟᱠᱟᱱᱟ, ᱴᱨᱮᱱ ᱠᱟᱱᱟ ᱱᱟᱜ ᱱᱚᱣᱟ ᱫᱚ, ᱰᱨᱟᱜᱚᱱ ᱴᱨᱮᱱ᱾ ᱦᱚᱯᱚᱱ ᱴᱨᱮᱱ ᱢᱮᱱᱟᱜᱼᱟ, ᱱᱚᱰᱮ ᱫᱚ ᱜᱤᱫᱽᱨᱟᱹ ᱠᱚ ᱫᱮᱡᱚᱜᱼᱟ, ᱢᱤᱫᱴᱟᱝ ᱦᱚᱸ ᱵᱟᱠᱚ ᱫᱮᱡ ᱟᱠᱟᱱᱟ᱾ ᱜᱤᱫᱽᱨᱟᱹ ᱠᱚ ᱫᱚᱱᱟ ᱱᱚᱰᱮ ᱫᱚ, ᱦᱟᱸᱰᱮ ᱫᱚ, ᱦᱮᱸ? ᱪᱚᱥᱢᱟ ᱠᱚᱜᱮ ᱢᱮᱱᱟᱜᱼᱟ ᱱᱚᱰᱮ ᱫᱚ᱾ ᱚᱠᱟᱴᱟᱜ? ᱱᱚᱣᱟ? ᱱᱚᱣᱟᱴᱟᱜ? ᱚᱠᱟᱴᱟᱜ? ᱞᱟᱛᱟᱨ ᱨᱮᱱᱟᱜ ᱥᱮ ᱪᱮᱛᱟᱱ ᱨᱮᱱᱟᱜ? ᱦᱮᱸ᱾ ᱟᱯᱮ ᱱᱚᱣᱟ ᱞᱮ ᱦᱟᱛᱟᱣ ᱵᱤᱰᱟᱹᱣᱮᱫᱼᱟ, ᱦᱚᱨᱚᱜ ᱵᱤᱰᱟᱹᱣ ᱠᱮᱜᱼᱟ, ᱪᱮᱫ ᱞᱮᱠᱟ ᱧᱮᱞᱚᱜ? ᱟᱹᱰᱤ ᱢᱟᱨᱟᱝ ᱧᱮᱞᱚᱜ ᱠᱟᱱ ᱫᱚ᱾ ᱟᱹᱰᱤ ᱢᱟᱨᱟᱝ ᱧᱮᱞᱚᱜ ᱠᱟᱱᱟ᱾ ᱦᱟᱹᱱᱤ ᱛᱟᱨᱟᱱ ᱠᱟᱹᱞᱤ ᱟᱭᱳ, ᱠᱟᱹᱞᱤ ᱟᱭᱳ ᱠᱟᱱᱟᱭ ᱥᱮ? ᱩᱱᱤ ᱦᱟᱸᱰᱮ ᱠᱟᱹᱞᱤ ᱟᱭᱳ᱾ ᱱᱚᱰᱮ ᱫᱚ ᱡᱟᱠᱮᱴ ᱠᱚᱜᱮ ᱢᱮᱱᱟᱜᱼᱟ ᱱᱚᱰᱮ ᱫᱚ, ᱚᱱᱠᱟᱛᱮ ᱱᱚᱣᱟ ᱫᱚᱠᱟᱱ ᱨᱮ᱾ ᱟᱫᱚ ᱡᱟᱠᱮᱴ ᱢᱟ ᱢᱮᱱᱟᱜ ᱜᱮᱭᱟ ᱪᱮᱛᱟ, ᱵᱟᱞᱮ ᱦᱟᱛᱟᱣᱟ ᱪᱮᱫ ᱪᱚᱝ᱾ ᱞᱟᱹᱰᱩ ᱧᱮᱞᱟᱢ ᱢᱟ, ᱞᱮᱝᱪᱟ ᱠᱟᱱᱟ ᱵᱟᱝ? ᱦᱳᱭ, ᱟᱹᱰᱤ ᱦᱟᱲᱟᱢ᱾ ᱛᱤᱱᱟᱹᱜ ᱠᱟᱛᱮ ᱪᱚ? ᱱᱚᱰᱮᱱᱟᱜ ᱵᱚᱸᱜᱟ ᱫᱚ ᱪᱟᱹᱞᱩ ᱟᱠᱟᱱᱟ, ᱠᱟᱹᱞᱤ ᱟᱭᱳ ᱠᱚ ᱵᱚᱸᱜᱟ ᱟᱭ ᱠᱟᱱᱟ᱾ ᱟᱨ ᱱᱚᱜᱼᱚ ᱱᱟ ᱪᱮᱫ ᱠᱚᱪᱚ ᱠᱚ ᱟᱹᱠᱷᱨᱤᱧᱟ, ᱱᱚᱰᱮ ᱠᱚ ᱵᱚᱸᱜᱟ ᱟᱭ ᱠᱟᱱᱟ, ᱱᱚᱜᱼᱚ ᱱᱟ ᱠᱚ ᱡᱚᱛᱚ ᱜᱚᱴᱟ ᱠᱚ ᱟᱹᱠᱷᱨᱤᱧᱟ ᱱᱚᱝᱠᱟᱱᱟᱜ᱾ ᱢᱟᱨᱟᱝ ᱩᱛᱟᱹᱨ ᱠᱟᱹᱞᱤ ᱟᱭᱳ᱾ ᱫᱟᱬᱟ ᱵᱷᱟᱜᱟᱣ ᱮᱱᱟ᱾ ᱟᱨ ᱪᱮᱫ ᱦᱚᱸ ᱵᱟᱞᱮ ᱠᱩᱥᱤᱭᱟᱜᱼᱟ᱾ ᱱᱚᱰᱮ ᱢᱤᱫᱴᱟᱝ ᱠᱟᱹᱞᱤ ᱟᱭᱳᱭ ᱥᱟᱡᱟᱣ ᱟᱠᱟᱱᱟ, ᱱᱚᱰᱮ ᱛᱤᱸᱜᱩ ᱟᱠᱟᱱᱟᱭ ᱱᱚᱜᱼᱚᱭ ᱛᱟᱨᱟᱱ᱾ ᱱᱚᱰᱮ ᱠᱚ ᱫᱟᱱ ᱵᱟᱲᱟ ᱟᱭ ᱠᱟᱱᱟ᱾ ᱱᱚᱜᱼᱚ ᱱᱚᱝᱠᱟ ᱧᱮᱞᱚᱜ ᱠᱟᱱᱟ, ᱱᱚᱰᱮ ᱛᱤᱸᱜᱩ ᱟᱠᱟᱱᱟᱭ ᱠᱟᱹᱞᱤ ᱟᱭᱳ᱾ ᱜᱚᱰᱟᱭ ᱠᱟᱱᱟ ᱠᱚ ᱟᱨ ᱠᱚ ᱮᱢᱟᱭ ᱠᱟᱱᱟ᱾ ᱟᱹᱰᱤ ᱠᱤᱪᱷᱩ ᱢᱳᱵᱟᱭᱤᱞ ᱨᱮᱱᱟᱜ ᱥᱟᱢᱟᱱ ᱠᱚ ᱢᱮᱱᱟᱜᱼᱟ, ᱥᱴᱮᱱᱰ ᱠᱚ ᱢᱮᱱᱟᱜᱼᱟ᱾ ᱟᱫᱚ ᱱᱚᱰᱮ ᱱᱟᱜ ᱱᱚᱜᱼᱚ ᱱᱟ ᱦᱟᱛᱟᱣ ᱦᱩᱭᱩᱜ ᱠᱟᱱᱟ, ᱱᱚᱜᱼᱚ ᱱᱚᱣᱟ ᱟᱹᱰᱤ ᱠᱤᱪᱷᱩ ᱢᱮᱱᱟᱜ ᱜᱮᱭᱟ᱾ আচ্ছা, এর স্ক্রিন গার্ড হবে? Screen guard? ᱟᱫᱚ ᱧᱮᱞ ᱦᱩᱭᱩᱜ ᱠᱟᱱᱟ, ᱥᱠᱨᱤᱱ ᱜᱟᱨᱰ ᱱᱟᱦᱟᱜ ᱡᱩᱫᱤ ᱱᱟᱜ ᱜᱟᱱᱚᱜ ᱠᱷᱟᱱ ᱱᱟᱦᱟᱜ ᱞᱟᱜᱟᱣ ᱦᱩᱭᱩᱜᱼᱟ᱾ ᱚᱱᱟ ᱥᱴᱤᱠ ᱞᱮ ᱦᱟᱛᱟᱣ ᱠᱮᱫᱼᱟ 200 ᱴᱟᱠᱟ ᱛᱮ, ᱟᱨ ᱱᱚᱰᱮ ᱱᱟᱦᱟᱜ ᱚᱱᱟ ᱨᱚᱪᱚᱫ ᱯᱤᱴᱷᱟᱹ ᱞᱮ ᱡᱚᱢᱮᱜᱼᱟ ᱨᱚᱪᱚᱫ ᱠᱟᱛᱮᱫ᱾ ᱟᱪᱪᱷᱟ, ᱢᱚᱡᱟ ᱵᱩᱡᱷᱟᱹᱜ ᱠᱟᱱᱟ᱾ ᱱᱚᱛᱮ ᱱᱟᱜ ᱤᱭᱟᱹ ᱥᱮᱫ, ᱯᱷᱟᱨᱱᱤᱪᱟᱨ ᱫᱚᱠᱟᱱ ᱥᱮᱫ ᱞᱮ ᱦᱤᱡᱩᱜ ᱠᱟᱱᱟ ᱱᱟᱜ᱾ ᱥᱳᱯᱷᱟ, ᱥᱳᱯᱷᱟ᱾ ᱦᱮᱸ? ᱥᱳᱯᱷᱟ ᱞᱮ ᱠᱩᱞᱤ ᱧᱚᱜᱮᱫ ᱠᱚᱣᱟ ᱱᱟᱜ, ᱛᱤᱱᱟᱹᱜ ᱠᱟᱛᱮ? ᱚᱱᱠᱟ ᱛᱮᱫᱚ ᱥᱳᱯᱷᱟ ᱜᱮ ᱢᱮᱱᱟᱜᱼᱟ, ᱱᱚᱛᱮ ᱯᱟᱞᱚᱝ ᱠᱚ ᱢᱮᱱᱟᱜᱼᱟ᱾ ᱠᱩᱞᱤ ᱠᱮᱫᱮᱭᱟᱢ ᱛᱤᱱᱟᱹᱜ ᱠᱟᱛᱮ? 7,500᱾ 7, 7 বললাম। ও, 7। ᱟᱪᱪᱷᱟ, ᱟᱪᱪᱷᱟ, 7,000᱾ ᱟᱹᱰᱤ, ᱟᱹᱰᱤ ᱪᱮᱦᱨᱟ ᱨᱮᱴ ᱛᱚ, 7,000 ᱢᱟᱱᱮ, 7,000 ᱢᱟᱱᱮ ᱟᱹᱰᱤ᱾ ᱚᱱᱟᱜᱮ ᱪᱤᱱᱛᱟᱹ ᱤᱫᱤᱭᱟᱢ ᱪᱤᱠᱟᱹᱛᱮ? ᱚᱱᱟ ᱜᱮᱛᱚ᱾ ᱟᱵᱚ ᱥᱮᱱ ᱨᱮ ᱚᱠᱟ ᱞᱮᱠᱟ ᱫᱟᱢ, ᱦᱮᱸ? ᱫᱩᱥᱚ ᱠᱚ ᱦᱟᱛᱟᱣ ᱢᱮᱥᱮ᱾ ᱮ ᱵᱟᱵᱟ, ᱪᱮᱫ ᱞᱮᱠᱟᱱᱟᱢ ᱤᱫᱤᱭᱟ ᱢᱟᱥᱮ? ᱱᱚᱜᱼᱚ ᱱᱟ ᱧᱮᱞ ᱯᱮ, ᱱᱚᱜᱼᱚ ᱱᱟ ᱱᱩᱱᱟᱹᱜ ᱢᱟᱨᱟᱝ ᱟᱞᱢᱟᱨᱤ 10,000 ᱴᱟᱠᱟ᱾ ᱱᱚᱣᱟ ᱠᱚᱨᱮᱱ ᱡᱟᱦᱟᱸ ᱛᱤᱱᱟᱹᱜ ᱯᱮ ᱧᱮᱞ ᱠᱷᱟᱱ ᱫᱚ ᱦᱤᱡᱩᱜ ᱯᱮ, ᱥᱚᱥᱛᱟ ᱥᱚᱥᱛᱟ ᱛᱮ ᱤᱫᱤ ᱡᱚᱝ ᱯᱮ᱾ ᱟᱫᱚ ᱛᱟᱵᱚ ᱱᱤᱛᱚᱜ ᱫᱚ ᱢᱮᱞᱟ ᱠᱷᱚᱱᱟᱜ ᱫᱟᱬᱟ ᱵᱟᱲᱟ ᱦᱮᱡ ᱠᱟᱛᱮ, ᱡᱤᱨᱟᱹᱣ ᱵᱟᱲᱟ ᱠᱟᱛᱮ ᱱᱤᱛᱚᱜ ᱫᱚ ᱫᱟᱠᱟ ᱞᱮ ᱡᱚᱢᱮᱜᱼᱟ᱾ ᱛᱮᱦᱮᱧ ᱫᱚ ᱯᱩᱨᱟᱹ ᱦᱟᱹᱠᱩ ᱞᱮ ᱩᱛᱩ ᱟᱠᱟᱫ ᱠᱚᱣᱟ ᱱᱤᱡᱮ ᱛᱮᱜᱮ, ᱟᱞᱮ ᱫᱚ ᱠᱷᱟᱹᱞᱤ ᱦᱟᱹᱠᱩ ᱠᱚ ᱮᱢᱟᱫ ᱞᱮ ᱛᱟᱦᱮᱸᱫ᱾ ᱩᱱᱤ ᱰᱟᱭᱵᱚᱨ ᱛᱟᱞᱮ ᱩᱛᱩ ᱟᱠᱟᱫᱼᱟᱭ᱾ ᱱᱚᱛᱮ ᱨᱮ ᱟᱨᱥᱤ ᱵᱟᱹᱵᱩ᱾ ᱢᱚᱴᱟ ᱜᱩᱴᱤ ᱯᱟᱲᱟᱣ ᱠᱟᱱᱟ, ᱢᱚᱡᱽ ᱜᱮ ᱵᱩᱡᱷᱟᱹᱜ ᱠᱟᱱᱟ᱾ ᱟᱵᱮᱱ ᱢᱟ ᱤᱭᱟᱹ ᱞᱮᱠᱟᱞᱤᱧ ᱵᱩᱡᱷᱟᱹᱣ ᱵᱮᱱᱟ, ᱟᱵᱮᱱ ᱜᱮ ᱨᱩᱵᱤ ᱢᱟᱨᱰᱤ? ᱦᱳᱭ, ᱦᱳᱭ, ᱩᱱᱤ ᱜᱮ, ᱩᱱᱤ ᱜᱮ, ᱟᱹᱞᱤᱧ ᱜᱮ᱾ ᱟᱵᱮᱱ, ᱦᱮᱸ ᱥᱮ, ᱮᱱᱟᱱ ᱠᱷᱚᱱ ᱞᱚᱠᱠᱷᱚᱭ ᱵᱮᱱᱟᱞᱤᱧ, ᱵᱟᱹᱞᱤᱧ ᱵᱩᱡᱷᱟᱹᱣ ᱫᱟᱲᱮᱭᱟᱜ᱾ ᱱᱤᱛᱚᱜ ᱫᱚ ᱱᱟᱦᱟᱜ ᱡᱟᱛᱨᱟ ᱪᱟᱵᱟ ᱟᱠᱟᱱᱟ, ᱟᱫᱚ ᱡᱟᱛᱨᱟ ᱫᱚ ᱱᱟᱦᱟᱜ ᱜᱤᱫᱤ ᱢᱮᱞᱟ ᱢᱮᱞᱟ ᱜᱮ ᱦᱩᱭᱱᱟ ᱛᱚ᱾ ᱦᱳᱭ, ᱟᱫᱚ ᱱᱤᱛᱚᱜ ᱱᱟᱦᱟᱜ ᱱᱩᱠᱩ ᱜᱚᱢᱠᱮ ᱛᱟᱠᱚ ᱵᱳᱭ ᱠᱚ ᱪᱮᱫ ᱞᱮᱠᱟ ᱯᱮ ᱵᱩᱡᱷᱟᱹᱣ ᱠᱮᱜᱼᱟ ᱡᱟᱛᱨᱟ ᱠᱚ? ᱟᱹᱰᱤ ᱱᱟᱯᱟᱭ ᱞᱮ ᱵᱩᱡᱷᱟᱹᱣ ᱠᱮᱜᱼᱟ᱾ ᱥᱩᱯᱟᱨ ᱦᱤᱴ ᱵᱟᱝ? ᱱᱤᱭᱟᱹ ᱥᱚᱸᱜᱮ ᱛᱮ ᱡᱩᱫᱤ ᱦᱟᱱᱮ ᱫᱩᱞᱟᱹᱲ ᱩᱭᱦᱟᱹᱨ ᱛᱤᱧ ᱢᱮ ᱠᱟᱛᱮ ᱟᱞᱚᱢ ᱦᱤᱨᱟᱹ ᱢᱟᱹᱧᱟ, ᱚᱱᱟ ᱠᱷᱟᱱ ᱟᱨᱦᱚᱸ ᱱᱟᱯᱟᱭ ᱦᱩᱭ ᱠᱚᱜᱼᱟ᱾ ᱟᱪᱪᱷᱟ, ᱟᱪᱪᱷᱟ᱾ ᱚᱱᱟ ᱠᱟᱞᱚᱢ ᱥᱮᱫ ᱵᱚ ᱪᱮᱥᱴᱟᱭᱟ, ᱚᱱᱟ ᱫᱚ᱾ ᱦᱳᱭ, ᱦᱳᱭ᱾ ᱜᱨᱤᱞ ᱠᱷᱚᱱ ᱥᱟᱦᱟ ᱧᱚᱜ ᱨᱮ ᱛᱟᱦᱮᱱ ᱛᱟᱵᱚᱱ ᱯᱮ, ᱧᱮᱧᱮᱞᱤᱭᱟᱹ ᱯᱮᱲᱟ ᱦᱚᱲ ᱠᱚ᱾ ᱢᱚᱡᱽ, ᱠᱷᱩᱵ ᱨᱟᱹᱥᱠᱟᱹ, ᱠᱷᱩᱵ ᱢᱚᱡᱽ᱾ ᱪᱮᱫᱟᱜ ᱥᱮ ᱠᱟᱨᱮᱱᱴ ᱨᱮᱱᱟᱜ ᱠᱟᱛᱷᱟ, ᱚᱱᱠᱟ ᱞᱤᱝᱠ ᱛᱟᱦᱮᱱ ᱠᱷᱟᱱ ᱫᱚ ᱡᱮᱢᱚᱱ ᱞᱟᱦᱟ ᱛᱟᱦᱮᱸ ᱞᱮᱱᱟ ᱦᱤᱨᱟᱹ ᱥᱚᱨ ᱠᱟᱨᱮᱱᱴ ᱦᱮᱸ, ᱠᱩᱠᱢᱩ ᱫᱤᱥᱚᱢ ᱞᱟᱜᱟᱣ ᱫᱟᱲᱮᱭᱟᱜᱼᱟ᱾ ᱚᱱᱟ ᱠᱷᱚᱡ ᱱᱤᱭᱟᱹ ᱟᱨᱦᱚᱸ ᱥᱩᱯᱟᱨ ᱦᱤᱴ ᱟᱨᱠᱤ᱾ ᱥᱩᱯᱟᱨ ᱦᱤᱴ᱾ ᱴᱷᱤᱠ ᱜᱮᱭᱟ, ᱰᱟᱱᱥ ᱵᱚᱱ ᱧᱮᱞ ᱞᱮᱜᱮ ᱱᱟᱛᱮ᱾ ᱰᱟᱱᱥ ᱵᱚᱱ ᱧᱮᱞ ᱞᱮᱜᱮ᱾ ᱟᱪᱪᱷᱟ, ᱢᱟ ᱧᱮᱞ ᱠᱟᱜ ᱞᱮᱜᱮ ᱵᱚ᱾ ᱟᱫᱚ ᱛᱟᱵᱚᱱ ᱱᱤᱛᱚᱜ ᱫᱚ ᱰᱟᱱᱥ ᱦᱚᱸ ᱪᱟᱵᱟᱭᱮᱱᱟ᱾ ᱟᱫᱚ ᱱᱩᱠᱩ ᱵᱚᱭᱦᱟ ᱱᱟᱦᱟᱜ ᱟᱵᱚᱨᱮᱱ ᱯᱷᱮᱱ ᱱᱟᱦᱟᱜ ᱚᱠᱟᱨᱮᱱ ᱠᱟᱱᱟ ᱠᱚ, ᱟᱫᱚ ᱧᱩᱛᱩᱢ ᱫᱚ ᱱᱟᱦᱟᱜ ᱵᱟᱹᱧ ᱠᱩᱞᱤ ᱟᱠᱟᱫ ᱠᱚᱣᱟ᱾ ᱞᱳᱠᱟᱞ ᱠᱟᱱᱟᱞᱮ, ᱠᱚᱢᱤᱴᱤ ᱠᱟᱱᱟᱞᱮ, ᱡᱟᱛᱨᱟ ᱠᱚᱢᱤᱴᱤ ᱠᱟᱱᱟᱞᱮ᱾ ᱱᱚᱰᱮᱱ ᱠᱚ ᱠᱚᱢᱤᱴᱤ ᱵᱟᱝ? ᱦᱮᱸ, ᱠᱚᱢᱤᱴᱤ ᱠᱟᱱᱟᱞᱮ᱾ ᱟᱪᱪᱷᱟ, ᱟᱪᱪᱷᱟ, ᱟᱪᱪᱷᱟ᱾ ᱫᱤᱱᱟᱡᱽᱯᱩᱨ ᱨᱮᱱ ᱮᱠᱵᱟᱨᱮ᱾ ᱟᱪᱪᱷᱟ᱾ ᱮᱠᱵᱟᱨᱮ ᱟᱞᱮ ᱜᱮ ᱢᱮᱱ ᱠᱚᱢᱤᱴᱤ᱾ ᱟᱫᱚ ᱟᱞᱮ ᱢᱟ ᱯᱨᱚᱛᱤ ᱵᱚᱪᱷᱚᱨ ᱡᱟᱛᱨᱟ ᱦᱩᱭ ᱵᱟᱲᱟᱜᱼᱟ, ᱫᱤᱱ ᱠᱟᱞᱚᱢ ᱡᱮᱢᱚᱱ ᱦᱩᱭᱱᱟ ᱥᱳᱱᱟᱢᱩᱱᱤ ᱚᱯᱮᱨᱟ, ᱤᱱᱟᱹ ᱞᱟᱦᱟ ᱵᱚᱪᱷᱚᱨ ᱦᱩᱭ ᱠᱟᱱᱟ ᱞᱩᱜᱩᱵᱩᱨᱩ ᱚᱯᱮᱨᱟ᱾ ᱟᱪᱪᱷᱟ᱾ ᱛᱚ ᱥᱳᱱᱟᱢᱩᱱᱤ ᱚᱯᱮᱨᱟ ᱱᱤᱝᱠᱟ ᱦᱚᱲ ᱵᱟᱭ ᱩᱫᱩᱜ ᱠᱟᱣ ᱞᱮᱭᱟ᱾ ᱟᱪᱪᱷᱟ, ᱟᱪᱪᱷᱟ᱾ ᱠᱮᱵᱚᱞ ᱞᱚᱠᱷᱚᱱ ᱢᱩᱨᱢᱩ ᱱᱤᱭᱟᱹ ᱞᱟᱦᱟ ᱨᱮ ᱦᱮᱡ ᱞᱮᱱᱟ, ᱟᱹᱜᱩ ᱞᱮᱫᱮᱭᱟᱞᱮ᱾ ᱛᱚᱠᱷᱚᱱ ᱦᱚᱸ ᱱᱤᱝᱠᱟ ᱦᱚᱲ ᱠᱚ ᱛᱟᱦᱮᱸ ᱠᱟᱱᱟ᱾ ᱱᱮᱥ ᱟᱹᱜᱩ ᱠᱟᱛᱮ ᱱᱮᱥ ᱦᱚᱸ, ᱞᱟᱦᱟᱛᱮ ᱠᱷᱚᱡ ᱫᱚ ᱱᱮᱥ ᱫᱚ ᱵᱟᱹᱲᱛᱤ ᱜᱮᱭᱟ ᱠᱚ᱾ ᱦᱚᱲ ᱠᱚ ᱵᱟᱹᱲᱛᱤ ᱜᱮᱭᱟ᱾ ᱟᱨ ᱱᱮᱥ ᱫᱚ ᱥᱤᱱᱮᱢᱟ ᱦᱚᱸ ᱮᱠᱵᱟᱨᱮ ᱴᱚᱯ, ᱮᱠᱵᱟᱨᱮ ᱴᱚᱯ ᱦᱩᱭ ᱠᱟᱱᱟ, ᱥᱩᱱᱫᱚᱨ ᱦᱩᱭ ᱠᱟᱱᱟ᱾ ᱯᱚᱨᱤᱪᱟᱞᱚᱱᱟ ᱠᱚᱢᱤᱴᱤ ᱟᱞᱮᱭᱟᱜ ᱢᱚᱡᱽ ᱜᱮᱛᱮ ᱠᱳᱱᱳ ᱡᱷᱩᱴ ᱡᱷᱟᱢᱮᱞᱟ ᱦᱚᱸ ᱵᱟᱝ ᱦᱩᱭ ᱠᱟᱱᱟ, ᱠᱳᱱᱳ ᱥᱚᱢᱚᱥᱥᱟ ᱵᱟᱝ ᱦᱩᱭ ᱠᱟᱱᱟ᱾ ᱱᱤᱝᱠᱟᱱ ᱥᱤᱱᱮᱢᱟ ᱟᱞᱮ ᱞᱮ ᱠᱷᱚᱡᱚᱜᱼᱟ ᱟᱜᱟᱢᱤ ᱛᱮ ᱡᱮᱢᱚᱱ ᱱᱤᱭᱟᱹ ᱥᱤᱱᱮᱢᱟ ᱡᱮᱢᱚᱱ ᱛᱟᱦᱮᱱᱟ ᱜᱤᱫᱤ ᱢᱮᱞᱮ ᱢᱮᱞᱮ ᱠᱚᱭᱞᱟ ᱨᱮᱞᱮ, ᱟᱞᱮ ᱞᱮ ᱠᱷᱚᱡᱚᱜᱼᱟ ᱟᱜᱟᱢᱤ ᱛᱮ ᱞᱚᱠᱷᱚᱱ ᱢᱩᱨᱢᱩᱣᱟᱜ ᱡᱮ ᱯᱟᱨᱴᱤ ᱪᱟᱞᱟᱜ ᱠᱟᱱᱟ ᱱᱚᱛᱩᱱ ᱠᱚᱨᱮ ᱱᱟᱣᱟ ᱛᱮ, ᱚᱱᱟ ᱯᱟᱨᱴᱤ ᱟᱜᱟᱢᱤ ᱫᱤᱱ ᱞᱮ ᱠᱷᱚᱡᱚᱜᱼᱟ ᱫᱩᱞᱟᱹᱲ ᱩᱭᱦᱟᱹᱨ ᱛᱤᱧ ᱢᱮ ᱜᱟᱛᱮ ᱟᱞᱚᱢ ᱦᱤᱨᱟᱹ ᱵᱟᱹᱧᱡᱟᱹ, ᱚᱱᱟ ᱥᱤᱱᱮᱢᱟ ᱠᱟᱞᱚᱢ ᱥᱮᱫ ᱪᱮᱥᱴᱟᱭᱟᱞᱮ᱾ ᱱᱮᱠᱥᱴ ᱴᱟᱭᱤᱢ ᱨᱮ᱾ ᱱᱮᱠᱥᱴ ᱴᱟᱭᱤᱢ ᱨᱮ ᱱᱮᱦᱚᱨᱮᱭᱟ ᱵᱚᱱ ᱵᱟᱝ? ᱱᱮᱦᱚᱨ ᱞᱮ ᱞᱚᱠᱷᱚᱱ ᱢᱩᱨᱢᱩ ᱯᱮ ᱱᱮᱦᱚᱨᱮᱭᱟ᱾ ᱦᱮᱸ, ᱞᱚᱠᱷᱚᱱ ᱢᱩᱨᱢᱩ ᱞᱮ ᱱᱮᱦᱚᱨᱮᱭᱟ᱾ ᱚᱱᱟ ᱠᱚ ᱥᱤᱱᱮᱢᱟ ᱟᱜᱟᱢᱤ ᱫᱤᱱ ᱡᱮ ᱥᱤᱱᱮᱢᱟᱭ ᱵᱟᱹᱜᱤ ᱟᱠᱟᱫ, ᱚᱱᱟ ᱠᱚ ᱢᱟᱨᱮ ᱥᱤᱱᱮᱢᱟ ᱡᱮ ᱨᱤᱞᱤᱡᱽ ᱠᱟᱛᱮ ᱟᱵᱟᱨᱮ ᱩᱫᱩᱜ ᱟᱞᱮᱭᱟ, ᱟᱞᱮ ᱠᱷᱩᱵ ᱱᱟᱯᱟᱭ ᱞᱮ ᱵᱩᱡᱷᱟᱹᱣᱟ᱾ ᱟᱹᱰᱤ ᱱᱟᱯᱟᱭ ᱞᱮ ᱵᱩᱡᱷᱟᱹᱣᱟ᱾ ᱟᱞᱮ ᱟᱵᱟᱨ ᱯᱨᱳᱜᱨᱟᱢ ᱟᱹᱜᱩ ᱨᱮᱭᱟᱜ ᱪᱮᱥᱴᱟᱭᱟ, ᱢᱟᱨᱮ ᱡᱩᱫᱤ ᱥᱤᱱᱮᱢᱟ ᱛᱟᱦᱮᱱ ᱠᱷᱟᱡ ᱟᱞᱮ ᱞᱮ ᱟᱹᱜᱩᱭᱟ᱾ ᱴᱷᱤᱠ ᱜᱮᱭᱟ, ᱛᱟᱵᱚᱱ ᱱᱤᱛᱚᱜ ᱫᱚ ᱡᱚᱛᱚ ᱠᱚ ᱫᱮᱡᱚᱜ ᱠᱟᱱ ᱛᱟᱞᱮᱭᱟ᱾ ᱟᱫᱚ ᱤᱧ ᱫᱚ ᱥᱟᱢᱟᱱ ᱠᱚᱧ ᱞᱟᱫᱮ ᱟᱠᱟᱫᱼᱟ ᱟᱨ ᱱᱩᱭ ᱵᱤᱴᱤ ᱦᱚᱸᱭ ᱞᱟᱫᱮᱭᱮᱫᱼᱟ ᱱᱚᱜᱼᱚᱭ᱾ ᱯᱩᱨᱟᱹ ᱠᱟᱡᱟᱠ ᱠᱚ ᱡᱩ᱾ ᱟᱨ ᱛᱟᱵᱚᱱ ᱱᱚᱰᱮ ᱡᱟᱦᱟᱸ ᱡᱟᱭᱜᱟ ᱨᱮᱞᱮ ᱠᱚᱨᱟᱣ ᱠᱮᱜᱼᱟ, ᱟᱨ ᱛᱟᱵᱚᱱ ᱱᱚᱣᱟ ᱠᱚᱨᱮ ᱛᱩᱯᱩᱱ ᱠᱚ ᱱᱩᱱᱟᱹᱜ ᱡᱟᱞᱟ ᱵᱩᱡᱷᱟᱹᱣ, ᱟᱨ ᱵᱷᱟᱹᱭ ᱟᱞᱚ ᱯᱮ ᱞᱟᱹᱭ ᱛᱟᱵᱚᱱᱟ᱾ ᱟᱫᱚ ᱛᱮᱦᱮᱧ ᱫᱚ ᱱᱟᱜ ᱵᱟᱝ ᱛᱩᱯᱩ ᱦᱩᱭ ᱠᱟᱱᱟ, ᱟᱨ ᱱᱤᱛᱚᱜ ᱱᱟᱦᱟᱜ ᱦᱚᱨ ᱨᱮ ᱱᱟᱦᱟᱜ ᱚᱠᱟ ᱨᱮᱞᱮ ᱛᱩᱯᱩᱱᱟ᱾ ᱴᱷᱤᱠ ᱜᱮᱭᱟ, ᱟᱫᱚ ᱱᱤᱛᱚᱜ ᱱᱟᱦᱟᱜ ᱞᱮ ᱩᱴᱷᱟᱹᱣ ᱩᱛᱟᱹᱨᱚᱜ ᱞᱟᱹᱜᱤᱫ ᱱᱟᱦᱟᱜ, ᱟᱫᱚ ᱠᱤᱪᱷᱩ ᱥᱟᱢᱟᱱ ᱱᱟᱦᱟᱜ ᱤᱧ ᱵᱟᱹᱜᱤ ᱦᱚᱴᱚ ᱠᱟᱜᱼᱟ ᱦᱟᱸᱰᱮ᱾ ᱚᱸᱰᱮ ᱡᱟᱦᱟᱱᱟᱜ ᱵᱩᱨᱩ ᱞᱮᱠᱟ ᱧᱮᱞᱚᱜ ᱠᱟᱱᱟ ᱥᱮ, ᱚᱱᱟ ᱫᱚ ᱱᱟᱦᱟᱜ ᱵᱩᱨᱩ ᱫᱚ ᱵᱟᱝ ᱠᱟᱱᱟ, ᱚᱱᱟ ᱫᱚ ᱟᱞᱮᱭᱟᱜ ᱴᱮᱱᱴ ᱠᱟᱱᱟ, ᱦᱮᱸ ᱪᱮ? ᱦᱳᱭ, ᱚᱸᱰᱮ ᱱᱟᱦᱟᱜ ᱢᱮᱱᱟᱜ ᱠᱚ ᱛᱟᱞᱮᱭᱟ ᱦᱚᱲ, ᱟᱨ ᱱᱩᱠᱩ ᱵᱤᱴᱤ ᱫᱚ ᱟᱨᱚ ᱠᱚ ᱪᱟᱞᱟᱜ ᱠᱟᱱᱟ, ᱵᱤᱴᱤ ᱛᱟᱹᱠᱤᱱ ᱠᱤᱱ ᱢᱟᱲᱟᱝ ᱠᱟᱱᱟ, ᱟᱨ ᱱᱚᱣᱟ ᱵᱩᱨᱩ ᱵᱷᱤᱛᱤᱨ ᱱᱟᱦᱟᱜ ᱞᱮ ᱵᱚᱞᱚᱱ ᱞᱟᱹᱜᱤᱫ ᱱᱟ᱾ ᱢᱟᱱᱮ ᱱᱟᱦᱟᱜ ᱴᱮᱱᱴ ᱠᱟᱱᱟ, ᱦᱮᱸ ᱪᱮ? ᱱᱚᱰᱮ ᱱᱟᱦᱟᱜ ᱚᱠᱟ ᱨᱮᱞᱮ ᱵᱚᱞᱚᱱ ᱠᱟᱱᱟ ᱱᱟᱦᱟᱜ, ᱟᱯᱮ ᱱᱟᱦᱟᱜ ᱵᱷᱤᱰᱤᱭᱳ ᱨᱮ ᱱᱟᱦᱟᱜ ᱠᱚᱱᱴᱤᱱᱤᱭᱩ ᱛᱟᱦᱮᱱ ᱛᱟᱵᱚᱱ ᱯᱮ, ᱵᱟᱠᱷᱟᱱ ᱱᱟᱦᱟᱜ ᱵᱟᱯᱮ ᱴᱷᱤᱠᱟᱹ ᱫᱟᱲᱮᱭᱟᱜᱼᱟ ᱚᱠᱟᱭᱮᱱᱟ ᱠᱚ᱾ ᱵᱟᱠᱷᱟᱱ ᱯᱮ ᱞᱟᱹᱭᱟ ᱟᱫ ᱮᱱᱟ ᱠᱚ ᱫᱚᱭᱟ᱾ ᱥᱟᱞᱟ, ᱱᱚᱜᱼᱚᱭ ᱧᱮᱞ ᱯᱮ, ᱧᱮᱞ ᱯᱮ, ᱧᱮᱞ ᱯᱮ, ᱵᱚᱞᱚᱭᱮᱱᱟ ᱠᱤᱱ᱾ ᱟᱭᱭᱟ, ᱟᱨ ᱤᱧ ᱦᱚᱧ ᱵᱚᱞᱚᱭᱮᱱᱟ ᱱᱟᱦᱟᱜ᱾ ᱟᱭᱭᱟ᱾